ᱟᱞᱮ ᱱᱩᱠᱩ ᱢᱟᱥᱟ ᱵᱷᱟᱹᱭ ᱛᱟᱠᱚᱣᱟᱜ ᱜᱨᱩᱯ ᱯᱟᱦᱴᱟ ᱠᱷᱚᱱ ᱟᱞᱮ ᱞᱮ ᱞᱟᱹᱭᱮᱫᱼᱟ ᱡᱮ ᱟᱹᱜᱩ ᱟᱠᱟᱫ ᱞᱮᱭᱟ ᱠᱚ ᱡᱟᱦᱟᱸ ᱛᱤᱱᱟᱹᱜ, ᱟᱞᱮ ᱟᱹᱰᱤ ᱠᱩᱥᱤ ᱞᱮ ᱵᱩᱡᱷᱟᱹᱣᱮᱫᱼᱟ᱾ ᱡᱟᱦᱟᱸ ᱟᱞᱮ ᱞᱮ ᱫᱟᱬᱟ ᱞᱮᱫᱼᱟ ᱞᱮ, ᱚᱱᱟ ᱠᱷᱚᱡ ᱦᱟᱨᱠᱮᱛ ᱠᱟᱛᱮ ᱟᱞᱮ ᱯᱚᱨᱤᱥᱨᱚᱢ ᱠᱟᱛᱮ ᱩᱱᱠᱩ ᱵᱟᱠᱚ ᱟᱹᱜᱩᱣᱟᱫ ᱞᱮᱭᱟ᱾ ᱟᱞᱮ ᱱᱩᱠᱩ ᱩᱱᱟᱹᱜ ᱫᱟᱭᱟ ᱛᱟᱠᱚ ᱛᱟᱦᱮᱸᱭᱮᱱ ᱛᱮ ᱟᱞᱮ ᱠᱚ ᱛᱮᱦᱮᱧ ᱠᱚ ᱟᱹᱜᱩ ᱥᱮᱴᱮᱨᱟᱫ ᱞᱮᱭᱟ᱾ ᱱᱚᱜᱼᱚᱭ ᱛᱮ ᱟᱠᱚ ᱛᱮᱫ ᱛᱮᱫ ᱛᱮ ᱟᱞᱮ ᱠᱚ ᱮᱢ ᱦᱚᱴᱚ ᱟᱞᱮ ᱠᱟᱱᱛᱮ ᱟᱠᱚ ᱠᱚ ᱵᱮᱥ ᱵᱟᱠᱚ ᱵᱩᱡᱷᱟᱹᱣ ᱞᱮᱫ ᱛᱮ ᱟᱠᱚ ᱠᱚ ᱦᱟᱹᱴᱤᱧ ᱦᱚᱴᱚ ᱟᱞᱮ ᱠᱟᱱᱟ᱾ ᱛᱮ ᱱᱚᱜᱼᱚᱭ ᱩᱱᱟᱹᱜ ᱪᱮᱦᱨᱟ ᱠᱚ ᱦᱟᱹᱴᱤᱧᱟᱫ ᱞᱮᱭᱟ, ᱟᱞᱮ ᱦᱚᱸᱞᱮ ᱡᱚᱛᱚ ᱦᱚᱲᱞᱮ ᱥᱟᱴᱟᱣᱮᱱᱟ᱾ ᱟᱨ ᱚᱱᱟᱜᱮ ᱟᱫᱚ ᱟᱞᱮ ᱞᱟᱹᱜᱤᱫ ᱛᱮᱫᱚ ᱟᱹᱰᱤ ᱠᱩᱥᱤ ᱟᱨ ᱟᱹᱰᱤ ᱫᱟᱭᱟ ᱫᱩᱞᱟᱹᱲ ᱛᱮ ᱟᱞᱮ ᱦᱚᱸ ᱟᱹᱰᱤ ᱟᱹᱰᱤ ᱥᱟᱨᱦᱟᱣ ᱞᱮ ᱮᱢᱟ ᱠᱚ ᱠᱟᱱᱟ᱾ ᱟᱨ ᱤᱱᱟᱹᱜ ᱜᱮᱞᱮ ᱟᱞᱮᱭᱟᱜ ᱱᱚᱣᱟ ᱯᱨᱳᱜᱨᱟᱢ ᱠᱚ ᱩᱱᱟᱹᱜ ᱦᱩᱭᱩᱜ ᱠᱟᱱᱟ, ᱡᱚᱛᱚᱣᱟᱜ ᱨᱮᱠᱚ ᱥᱟᱦᱟᱡᱽᱡᱚᱭᱮᱫ ᱞᱮᱭᱟ, ᱜᱚᱲᱚ ᱟᱞᱮ ᱠᱟᱱ ᱜᱮᱭᱟ ᱠᱚ᱾ ᱟᱨ ᱡᱟᱦᱟᱸ ᱛᱤᱱᱟᱹᱜ ᱫᱷᱟᱣ ᱟᱞᱮ ᱞᱮ ᱚᱥᱩᱵᱤᱫᱷᱟ ᱠᱚᱞᱮ ᱞᱟᱹᱭ ᱟᱠᱟᱫᱼᱟ, ᱩᱱᱟᱹᱜ ᱫᱷᱟᱣ ᱜᱮ ᱱᱚᱣᱟ ᱠᱚᱦᱚᱸ ᱠᱚ ᱵᱞᱚᱠ ᱠᱚᱞᱮ ᱥᱮᱱ ᱟᱠᱟᱱᱟ, ᱩᱱᱟᱹᱜ ᱫᱷᱟᱣ ᱠᱚᱜᱮ ᱠᱚ ᱜᱚᱲᱚ ᱟᱠᱟᱫ ᱞᱮᱭᱟ᱾ ᱟᱨ ᱱᱤᱭᱟᱹ ᱡᱚᱠᱷᱚᱱ ᱱᱚᱜᱼᱚᱭ ᱱᱚᱝᱠᱟ ᱚᱥᱩᱵᱤᱫᱷᱟ ᱦᱩᱭᱮᱱᱟ, ᱛᱮ ᱮᱴᱟᱜ ᱟᱹᱛᱩ ᱫᱚ ᱟᱠᱚ ᱱᱤᱡᱮ ᱠᱚ ᱟᱹᱜᱩ ᱟᱠᱚ ᱠᱟᱱᱟ ᱜᱟᱹᱰᱤ ᱛᱮ, ᱟᱞᱮ ᱢᱟ ᱵᱟᱭ ᱦᱤᱡᱩᱜ ᱠᱟᱱᱟ, ᱨᱟᱥᱛᱟ ᱦᱚᱸ ᱩᱱᱟᱹᱜ ᱯᱨᱚᱵᱞᱮᱢ᱾ ᱚᱱᱟ ᱤᱫᱤ ᱛᱮ ᱵᱟᱭ ᱦᱤᱡᱩᱜ ᱠᱟᱱ ᱠᱷᱟᱹᱛᱤᱨ ᱟᱠᱚ ᱠᱚ ᱧᱮᱞ ᱟᱠᱟᱫᱼᱟ, ᱢᱤᱫ ᱫᱷᱟᱣ ᱠᱚ ᱦᱮᱡ ᱞᱮᱱᱟ, ᱚᱱᱟ ᱠᱷᱟᱹᱛᱤᱨ ᱛᱮ ᱟᱠᱚ ᱱᱚᱜᱼᱚᱭ ᱟᱞᱮ ᱴᱷᱮᱱ ᱠᱚ ᱥᱮᱴᱮᱨ ᱟᱠᱟᱱ ᱛᱮ ᱱᱚᱜᱼᱚᱭ ᱟᱠᱚ ᱡᱚᱛᱚᱣᱟᱜ ᱡᱚᱢ ᱠᱚᱠᱚ ᱟᱹᱜᱩᱣᱟᱫ ᱞᱮᱛᱮ ᱟᱞᱮ ᱴᱷᱮᱱ ᱱᱚᱜᱼᱚᱭ ᱠᱚ ᱦᱟᱹᱴᱤᱧ ᱦᱚᱴᱚ ᱟᱞᱮ ᱠᱟᱱ ᱜᱮᱭᱟ᱾ ᱵᱟᱠᱷᱟᱱ ᱫᱚ ᱪᱤᱞᱤ ᱦᱚᱸ ᱵᱟᱠᱚ ᱦᱮᱡ ᱟᱨ ᱚᱱᱟ ᱞᱟᱹᱜᱤᱫ ᱛᱮ ᱱᱚᱜᱼᱚᱭ ᱟᱞᱮ ᱦᱚᱸ ᱟᱹᱰᱤ ᱨᱟᱹᱥᱠᱟᱹ ᱜᱮᱞᱮ ᱵᱩᱡᱷᱟᱹᱣ ᱟᱠᱟᱫ ᱟᱨ ᱟᱹᱰᱤ ᱟᱹᱰᱤ ᱥᱟᱨᱦᱟᱣ ᱜᱮᱞᱮ ᱮᱢᱟ ᱠᱚ ᱠᱟᱱᱟ ᱱᱩᱠᱩ ᱫᱟᱫᱟ ᱛᱟᱠᱚ ᱠᱚᱦᱚᱸ᱾ ᱟᱨ ᱡᱚᱛᱚ ᱫᱤᱱ ᱜᱮ ᱱᱚᱝᱠᱟ ᱜᱮ ᱟᱞᱮ ᱥᱟᱦᱟᱡᱽᱡᱚ ᱠᱚ ᱮᱢ ᱟᱹᱜᱩᱣᱟᱞᱮ ᱠᱟᱱᱟ ᱟᱨ ᱡᱚᱛᱚ ᱫᱤᱱ ᱱᱚᱝᱠᱟ ᱱᱟᱯᱟᱭ ᱛᱮᱜᱮ ᱟᱠᱚᱣᱟᱜ ᱫᱤᱱ ᱦᱚᱸ ᱪᱟᱞᱟᱣ ᱠᱚᱜ ᱢᱟ ᱛᱟᱠᱚ᱾ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ ᱫᱚ, ᱟᱨ ᱟᱞᱮ ᱱᱚᱣᱟ ᱵᱩᱨᱩᱰᱤ ᱦᱟᱹᱛᱤᱪᱷᱟᱲ ᱯᱟᱦᱴᱟ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ ᱮᱢᱟ ᱠᱚ ᱠᱟᱱᱟᱞᱮ᱾ ᱦᱚᱸ, ᱢᱟ᱾